ᱨᱟᱹᱥᱠᱟᱹ ᱠᱷᱚᱵᱚᱨ, ᱨᱟᱹᱥᱠᱟᱹ ᱠᱷᱚᱵᱚᱨ, 2025 ᱨᱮᱱᱟᱜ ᱱᱟᱣᱟ ᱫᱤᱱ, ᱛᱤᱦᱤᱧ ᱨᱚᱵᱤᱵᱟᱨ, ᱟᱴᱷᱣᱟᱨ ᱦᱤᱞᱳᱜ ᱫᱤᱱ, ᱯᱟᱨᱚᱞ ᱢᱚᱱᱰᱚᱞᱤ ᱨᱮᱱ ᱵᱤᱥᱥᱟᱹᱥᱤ ᱠᱚᱣᱟᱜ ᱠᱩᱨᱩᱢᱩᱴᱩ ᱛᱮ ᱱᱮᱥ ᱫᱚ ᱱᱟᱹᱣᱟᱹᱭ ᱯᱚᱨᱚᱵᱽ ᱦᱩᱭᱩᱜᱚᱜ ᱠᱟᱱ ᱛᱟᱵᱚᱱᱟ᱾ ᱟᱨ ᱚᱱᱟ ᱫᱚ ᱦᱩᱭᱩᱜ ᱠᱟᱱᱟ ᱯᱟᱨᱚᱞ ᱢᱟᱱᱰᱤᱨ ᱨᱮ᱾ ᱟᱫᱚ ᱟᱹᱰᱤ ᱰᱷᱮᱨ ᱵᱤᱥᱥᱟᱹᱥᱤ ᱠᱚ ᱱᱚᱰᱮ ᱡᱟᱨᱣᱟ ᱦᱩᱭ ᱠᱟᱱᱟ᱾ ᱛᱚᱵᱮ ᱠᱷᱟᱹᱞᱤ ᱯᱟᱨᱚᱞ ᱢᱚᱱᱰᱚᱞᱤ ᱨᱮᱱ ᱜᱮ᱾ ᱛᱟᱦᱞᱮ ᱛᱤᱦᱤᱧ ᱤᱧ ᱪᱟᱞᱟᱜ ᱠᱟᱱᱟ ᱟᱨ ᱱᱚᱣᱟ ᱢᱚᱱᱰᱚᱞᱤ ᱨᱮ ᱵᱚᱞᱚ ᱠᱟᱛᱮ ᱤᱧ ᱠᱩᱞᱤ ᱠᱚᱣᱟ ᱛᱤᱦᱤᱧ ᱪᱮᱫ ᱦᱩᱭᱩᱜᱚᱜ ᱠᱟᱱᱟ᱾ ᱟᱨ ᱠᱩᱞᱤ ᱠᱚᱣᱟ ᱵᱚᱱ, ᱞᱟᱦᱟᱜ ᱟᱵᱚᱱ᱾ ᱱᱤᱭᱟᱹ ᱫᱚ ᱯᱟᱨᱚᱞ ᱢᱚᱱᱰᱚᱞᱤ ᱨᱮᱱᱟᱜ ᱱᱚᱣᱟ ᱫᱚ ᱪᱟᱨᱪ ᱠᱟᱱᱟ, ᱜᱤᱨᱡᱟᱹ ᱚᱲᱟᱜ᱾ ᱧᱮᱞ ᱫᱟᱲᱮᱭᱟᱜᱼᱟ ᱵᱚᱱ ᱱᱚᱣᱟ ᱫᱚ ᱯᱟᱨᱚᱞ ᱢᱚᱱᱰᱚᱞᱤ ᱨᱮᱱ ᱵᱤᱥᱥᱟᱹᱥᱤ ᱠᱚᱣᱟᱜ ᱱᱚᱣᱟ ᱫᱚ ᱜᱤᱨᱡᱟᱹ ᱚᱲᱟᱜ ᱠᱟᱱᱟ, ᱱᱚᱰᱮ ᱠᱚ ᱜᱤᱨᱡᱟᱹ ᱵᱟᱲᱟᱜ ᱠᱟᱱᱟ᱾ ᱟᱫᱚ ᱡᱟᱭᱦᱳᱠ, ᱠᱩᱞᱤ ᱠᱚᱣᱟ ᱵᱚᱱ ᱛᱤᱦᱤᱧ ᱵᱷᱤᱛᱨᱤ ᱨᱮ ᱵᱚᱞᱚ ᱠᱟᱛᱮ ᱡᱮ ᱛᱤᱦᱤᱧ ᱟᱴᱷᱣᱟᱨ ᱦᱤᱞᱳᱜ ᱜᱤᱨᱡᱟᱹ ᱪᱮᱫ ᱞᱮᱠᱟ ᱦᱩᱭᱱᱟ ᱟᱨ ᱛᱤᱦᱤᱧ ᱫᱚ ᱪᱮᱫ ᱦᱩᱭᱩᱜ ᱠᱟᱱᱟ, ᱠᱩᱞᱤ ᱠᱚᱣᱟᱹᱧ᱾ ᱪᱟᱞᱟᱜ ᱟᱵᱚᱱ᱾ ᱵᱟᱹᱵᱩ, ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ? ᱦᱮᱸ? ᱨᱟᱢ ᱠᱤᱥᱠᱩ ᱠᱟᱱ ᱛᱤᱧᱟ᱾ ᱪᱮᱫ? ᱨᱟᱢ ᱠᱤᱥᱠᱩ ᱠᱟᱱ ᱛᱤᱧᱟ᱾ ᱨᱟᱢ ᱠᱤᱥᱠᱩ᱾ ᱟᱪᱪᱷᱟ, ᱟᱢᱟᱜ ᱚᱲᱟᱜ ᱫᱚ ᱚᱠᱟᱨᱮ? ᱱᱤᱭᱟᱹ ᱫᱚ ᱩᱛᱛᱚᱨ ᱯᱟᱨᱚᱞ ᱠᱟᱱ ᱛᱟᱞᱮᱭᱟ ᱟᱞᱮ ᱟᱹᱛᱩ ᱫᱚ᱾ ᱟᱪᱪᱷᱟ᱾ ᱟᱨ ᱱᱤᱭᱟᱹ ᱯᱨᱮᱥᱵᱤᱴᱮᱨᱤᱭᱟᱱ ᱪᱟᱨᱪ ᱠᱟᱱ ᱛᱟᱞᱮᱭᱟ ᱟᱞᱮ ᱟᱹᱛᱩ᱾ ᱟᱪᱪᱷᱟ, ᱴᱷᱤᱠ, ᱴᱷᱤᱠ᱾ ᱟᱯᱮ ᱫᱚ ᱱᱚᱰᱮ ᱜᱮᱯᱮ ᱜᱤᱨᱡᱟᱹ ᱵᱟᱲᱟᱜ ᱠᱟᱱᱟ? ᱦᱮᱸ, ᱦᱮᱸ, ᱱᱚᱰᱮ ᱜᱮᱞᱮ ᱜᱤᱨᱡᱟᱹᱜ ᱠᱟᱱᱟ᱾ ᱴᱷᱤᱠ᱾ ᱟᱫᱚ ᱛᱤᱦᱤᱧ ᱫᱚ ᱪᱮᱫ ᱦᱩᱭᱩᱜ ᱠᱟᱱᱟ ᱢᱮᱰᱟᱢ? ᱛᱤᱦᱤᱧ ᱫᱚ ᱜᱤᱨᱡᱟᱹ ᱠᱷᱚᱱ ᱩᱰᱩᱠ ᱠᱟᱛᱮ ᱟᱹᱰᱤ ᱜᱷᱟᱹᱲᱤᱡ ᱯᱮ ᱵᱚᱞᱚ ᱟᱠᱟᱱ ᱜᱮᱫᱚ? ᱛᱤᱦᱤᱧ ᱫᱚ ᱱᱟᱹᱢᱟᱹᱭ ᱯᱚᱨᱚᱵᱽ ᱠᱟᱱ ᱛᱟᱞᱮᱭᱟ᱾ ᱟᱪᱪᱷᱟ, ᱛᱤᱦᱤᱧ ᱫᱚ ᱱᱟᱹᱢᱟᱹᱭ ᱯᱚᱨᱚᱵᱽ ᱠᱟᱱ ᱛᱟᱯᱮᱭᱟ? ᱟᱨ ᱢᱤᱫ ᱴᱷᱮᱱ ᱞᱮ ᱡᱚᱢ ᱧᱩᱭᱮᱫᱟ᱾ ᱟᱯᱮ ᱤᱥᱟᱹᱭ ᱦᱚᱲ ᱯᱮ ᱱᱟᱹᱢᱟᱹᱭᱚᱜ ᱜᱮᱭᱟ? ᱦᱮᱸ, ᱤᱥᱟᱹᱭ ᱦᱚᱲ ᱞᱮ ᱟᱪᱪᱷᱟ, ᱱᱟᱹᱢᱟᱹᱭᱚᱜ ᱜᱮᱭᱟ᱾ ᱴᱷᱤᱠ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱫᱚ ᱴᱷᱤᱠ ᱜᱮᱭᱟ, ᱵᱷᱤᱛᱨᱤ ᱥᱮᱫ ᱤᱧ ᱵᱚᱞᱚ ᱫᱟᱲᱮᱭᱟᱜᱼᱟ, ᱤᱧ ᱠᱩᱞᱤ ᱫᱟᱲᱮᱭᱟᱠᱚᱣᱟ? ᱦᱮᱸ, ᱦᱮᱸ, ᱪᱟᱞᱟᱣ ᱫᱟᱲᱮᱭᱟᱜᱼᱟᱢ᱾ ᱴᱷᱤᱠ, ᱴᱷᱤᱠ, ᱴᱷᱤᱠ᱾ ᱴᱷᱤᱠ, ᱵᱚᱞᱚᱜ ᱟᱵᱚᱱ ᱱᱤᱛᱚᱜ ᱜᱤᱨᱡᱟᱹ ᱚᱲᱟᱜ᱾ ᱱᱚᱣᱟ ᱫᱚ ᱵᱷᱤᱛᱨᱤ ᱜᱤᱨᱡᱟᱹ ᱚᱲᱟᱜ ᱠᱟᱱᱟ᱾ ᱟᱫᱚ ᱠᱩᱞᱤ ᱠᱚᱵᱚᱱ ᱪᱟᱞᱟᱣ ᱠᱟᱛᱮ᱾ ᱛᱚᱵᱮ ᱵᱟᱹᱵᱩ, ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ ᱧᱩᱛᱩᱢ? ᱦᱮᱸ, ᱦᱮᱸ᱾ ᱤᱧᱟᱹᱜ ᱧᱩᱛᱩᱢ ᱥᱮᱨᱯᱟ ᱢᱩᱨᱢᱩ᱾ ᱟᱪᱪᱷᱟ, ᱴᱷᱤᱠ, ᱴᱷᱤᱠ᱾ ᱛᱤᱦᱤᱧ ᱫᱚ ᱪᱮᱫ ᱫᱤᱱ ᱠᱟᱱᱟ ᱵᱮᱴᱟ? ᱛᱤᱦᱤᱧ ᱫᱚ ᱱᱟᱹᱢᱟᱹᱭ ᱯᱚᱨᱚᱵᱽ ᱫᱤᱱ ᱠᱟᱱᱟ᱾ ᱱᱟᱹᱢᱟᱹᱭ ᱯᱚᱨᱚᱵᱽ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱱᱚᱰᱮ ᱛᱚᱵᱮ ᱯᱟᱨᱩᱞ ᱢᱚᱱᱰᱚᱞ ᱨᱮᱱ ᱵᱤᱥᱣᱟᱥᱤ ᱯᱮ ᱱᱟᱹᱢᱟᱹᱭᱚᱜ ᱠᱟᱱᱟ ᱥᱮ ᱵᱟᱝ? ᱦᱮᱸ, ᱯᱟᱨᱩᱞ ᱢᱚᱱᱰᱚᱞ ᱨᱮᱱ ᱵᱤᱥᱣᱟᱥᱤ ᱞᱮ ᱴᱷᱤᱠ, ᱟᱹᱰᱤ ᱥᱟᱨᱦᱟᱣ, ᱟᱹᱰᱤ ᱥᱟᱨᱦᱟᱣ᱾ ᱱᱟᱣᱟᱱᱟᱜ ᱛᱮᱦᱮᱧ ᱠᱷᱚᱱ ᱞᱮ ᱡᱚᱢᱟ ᱵᱚᱞᱮ, ᱚᱱᱟ ᱠᱷᱟᱹᱛᱤᱨ ᱛᱮ ᱡᱚᱛᱚ ᱦᱚᱲ ᱱᱚᱰᱮ ᱞᱮ ᱟᱹᱜᱩ ᱡᱟᱣᱨᱟ ᱟᱠᱟᱫᱟ᱾ ᱴᱷᱤᱠ, ᱴᱷᱤᱠ, ᱟᱹᱰᱤ ᱥᱟᱨᱦᱟᱣ, ᱟᱹᱰᱤ ᱥᱟᱨᱦᱟᱣ᱾ ᱧᱮᱞ ᱠᱚᱣᱟ ᱵᱚᱱ ᱱᱚᱰᱮ ᱫᱚ ᱛᱮᱦᱮᱧ ᱯᱟᱨᱩᱞ ᱢᱚᱱᱰᱚᱞ ᱨᱮᱱ ᱵᱤᱥᱣᱟᱥᱤ ᱠᱚᱠᱚ ᱱᱟᱹᱢᱟᱹᱭᱚᱜ ᱠᱟᱱᱟ ᱟᱨ ᱛᱮᱦᱮᱧ ᱫᱚ ᱱᱟᱹᱢᱟᱹᱭ ᱯᱚᱨᱚᱵᱽ ᱠᱟᱱ ᱛᱟᱠᱚᱣᱟ᱾ ᱟᱫᱚ ᱚᱱᱟ ᱠᱷᱟᱹᱛᱤᱨ ᱛᱮ ᱛᱮᱦᱮᱧ ᱫᱚ ᱟᱹᱰᱤ ᱰᱷᱮᱨ ᱠᱚ ᱦᱮᱡ ᱟᱠᱟᱱᱟ᱾ ᱱᱚᱝᱠᱟ ᱫᱚ ᱫᱟᱠᱟ ᱩᱛᱩ ᱠᱚᱠᱚ ᱟᱹᱜᱩ ᱟᱠᱟᱫ᱾ ᱟᱫᱚ ᱦᱚᱸᱜᱼᱚᱭ ᱧᱮᱞᱚᱜᱚᱜ ᱠᱟᱱᱟ, ᱱᱚᱣᱟ ᱫᱚ ᱚᱵᱚᱥᱥᱳᱭ ᱧᱮᱞᱚᱜᱚᱜ ᱠᱟᱱ ᱦᱤᱥᱟᱹᱵ ᱛᱮ ᱫᱚᱠᱟᱱ ᱞᱮᱠᱟ ᱧᱮᱞᱚᱜᱚᱜ ᱠᱟᱱ ᱛᱟᱵᱚᱱᱟ᱾ ᱟᱫᱚ ᱵᱚᱱ ᱧᱮᱞ ᱠᱚᱣᱟ᱾ ᱟᱫᱚ ᱚᱱᱠᱟ ᱛᱮ ᱫᱚᱠᱟᱱ ᱠᱚᱠᱚ ᱵᱟᱹᱭᱥᱟᱹᱣ ᱵᱟᱲᱟ ᱠᱚᱣᱟ, ᱧᱮᱞ ᱠᱚᱣᱟ ᱵᱚᱱ᱾ ᱯᱨᱚᱛᱛᱮᱠᱴᱤ ᱯᱚᱨᱤᱵᱟᱨ ᱠᱷᱚᱱᱟᱜ ᱫᱟᱠᱟ ᱟᱨ ᱩᱛᱩ ᱠᱚ ᱟᱹᱜᱩ ᱟᱠᱟᱫᱼᱟ ᱞᱚ ᱠᱟᱛᱮ, ᱟᱨ ᱵᱚᱱ ᱧᱮᱞ ᱠᱚᱣᱟ ᱱᱚᱝᱠᱟ ᱛᱮ ᱱᱩᱠᱩ ᱫᱚᱠᱚ ᱟᱛᱟᱝ ᱫᱟ, ᱱᱩᱠᱩ ᱠᱚ ᱞᱟᱭᱤᱱ ᱟᱠᱟᱱᱟ ᱠᱚ, ᱟᱛᱟᱝ ᱫᱟᱠᱚ᱾ ᱟᱨ ᱦᱟᱹᱴᱤᱧ ᱦᱚᱲ ᱠᱚ ᱦᱟᱹᱴᱤᱧ ᱫᱟ, ᱟᱛᱟᱝ ᱦᱚᱲ ᱠᱚ ᱟᱛᱟᱝ ᱫᱟ᱾ ᱧᱮᱞ ᱠᱚᱣᱟ ᱵᱚᱱ, ᱟᱫᱚ ᱫᱤᱥᱚᱢ ᱨᱮᱱ ᱵᱚᱭᱦᱟ ᱢᱤᱥᱨᱟ ᱠᱚ, ᱟᱯᱮ ᱦᱚᱸ ᱱᱤᱭᱟᱹ 2025 ᱨᱮ ᱪᱮᱫ ᱞᱮᱠᱟ ᱱᱟᱹᱢᱟᱹᱭ ᱯᱚᱨᱚᱵᱽ ᱯᱟᱨᱩᱞ ᱢᱚᱱᱰᱚᱞᱤ ᱨᱮᱱ ᱵᱚᱭᱦᱟ ᱢᱤᱥᱨᱟ ᱠᱚ ᱢᱟᱱᱟᱣ ᱫᱟ, ᱚᱱᱟᱛᱮ ᱟᱯᱮ ᱠᱚᱦᱚᱸ ᱱᱮᱣᱛᱟ ᱛᱟᱦᱮᱱᱚᱜ ᱠᱟᱱᱟ᱾ ᱱᱮᱥ ᱨᱮ ᱟᱯᱮ ᱠᱚᱦᱚᱸ ᱦᱤᱡᱩᱜ ᱠᱟᱱ 2026 ᱨᱮᱱᱟᱜ ᱱᱟᱹᱢᱟᱹᱭ ᱯᱚᱨᱚᱵᱽ ᱨᱮ ᱯᱟᱨᱩᱞ ᱢᱚᱱᱰᱚᱞᱤ ᱨᱮᱱ ᱵᱚᱭᱦᱟ ᱢᱤᱥᱨᱟ ᱠᱚ ᱥᱚᱸᱜᱮ ᱛᱮᱯᱮ ᱥᱮᱞᱮᱫ ᱫᱟᱲᱮᱭᱟᱜᱼᱟ᱾ ᱦᱤᱡᱩᱜ ᱠᱟᱱ ᱫᱤᱱ ᱨᱮ ᱟᱯᱮ ᱠᱚ ᱛᱟᱞᱟᱨᱮ ᱱᱮᱥ ᱠᱷᱚᱱ ᱱᱮᱣᱛᱟ ᱛᱟᱦᱮᱱᱚᱜ ᱠᱟᱱᱟ᱾ ᱟᱨ ᱠᱩᱞᱤ ᱠᱚᱣᱟᱹᱧ, ᱟᱪᱪᱷᱟ, ᱴᱷᱤᱠ ᱜᱮᱭᱟ, ᱛᱤᱦᱤᱧ ᱫᱚ ᱵᱮᱴᱟ, ᱛᱤᱦᱤᱧ ᱫᱚ ᱪᱮᱫ ᱦᱩᱭᱩᱜ ᱠᱟᱱᱟ? ᱱᱟᱹᱢᱟᱹᱭ ᱯᱚᱨᱚᱵᱽ᱾ ᱱᱟᱹᱢᱟᱹᱭ ᱯᱚᱨᱚᱵᱽ᱾ ᱟᱪᱪᱷᱟ, ᱴᱷᱤᱠ᱾ ᱟᱢᱟᱜ ᱧᱩᱛᱩᱢ ᱫᱚ ᱪᱮᱫ ᱵᱮᱴᱟ? ᱢᱤᱛᱞᱮᱥ᱾ ᱢᱤᱛᱞᱮᱥ᱾ ᱪᱤᱞᱤ? ᱴᱩᱰᱩ᱾ ᱴᱩᱰᱩ᱾ ᱴᱷᱤᱠ, ᱟᱹᱰᱤ ᱥᱟᱨᱦᱟᱣ᱾ ᱱᱩᱠᱩ ᱫᱚ ᱫᱟᱠᱟ ᱠᱚ ᱟᱛᱟᱝ ᱫᱟ, ᱟᱹᱰᱤ ᱢᱚᱡᱽ ᱨᱟᱹᱥᱠᱟᱹ ᱦᱩᱭᱩᱜ ᱠᱟᱱᱟ᱾ ᱟᱨ ᱠᱚ ᱟᱛᱟᱝ ᱫᱟ, ᱟᱫᱚ ᱚᱵᱚᱥᱥᱳᱭ ᱠᱩᱞᱤ ᱠᱚᱣᱟ ᱵᱚᱱ ᱦᱟᱸᱜ ᱟᱨᱦᱚᱸ ᱵᱷᱤᱛᱤᱨ ᱛᱮ ᱪᱟᱞᱟᱣ ᱠᱟᱛᱮ ᱪᱮᱫ ᱠᱚᱠᱚ ᱫᱟᱠᱟ ᱩᱛᱩ ᱟᱹᱜᱩ ᱠᱟᱫᱟ᱾ ᱱᱩᱠᱩ ᱫᱚ ᱫᱟᱠᱟ ᱟᱛᱟᱝ ᱞᱟᱹᱜᱤᱫ ᱠᱚ ᱞᱟᱭᱤᱱ ᱟᱠᱟᱱ ᱛᱟᱵᱚᱱᱟ, ᱧᱮᱞ ᱠᱚᱣᱟ ᱵᱚᱱ᱾ ᱫᱟᱠᱟ ᱟᱛᱟᱝ ᱞᱟᱹᱜᱤᱫ ᱠᱚ ᱞᱟᱭᱤᱱ ᱟᱠᱟᱱᱟ᱾ ᱟᱪᱪᱷᱟ, ᱱᱩᱭᱴᱟᱜ ᱢᱟᱹᱭ ᱵᱤᱴᱤ ᱵᱚᱱ ᱠᱩᱞᱤᱭᱮᱭᱟ, ᱛᱤᱦᱤᱧ ᱫᱚ ᱪᱮᱫ ᱫᱤᱱ ᱠᱟᱱᱟ ᱵᱤᱴᱤ? ᱱᱟᱹᱢᱟᱹᱭ ᱯᱚᱨᱚᱵᱽ᱾ ᱱᱟᱹᱢᱟᱹᱭ ᱯᱚᱨᱚᱵᱽ᱾ ᱚᱠᱟ ᱟᱛᱳ ᱠᱟᱱᱟ ᱱᱤᱭᱟᱹ ᱫᱚ? ᱯᱟᱨᱩᱞ ᱢᱚᱱᱰᱚᱞᱤ᱾ ᱯᱟᱨᱩᱞ ᱢᱚᱱᱰᱚᱞᱤ᱾ ᱴᱷᱤᱠ, ᱛᱤᱦᱤᱧ ᱫᱚ ᱱᱟᱹᱢᱟᱹᱭ ᱯᱚᱨᱚᱵᱽ᱾ ᱟᱢᱟᱜ ᱧᱩᱛᱩᱢ ᱫᱚ ᱪᱮᱫ ᱵᱤᱴᱤ? ᱞᱤᱞᱤ ᱢᱩᱨᱢᱩ᱾ ᱴᱷᱤᱠ, ᱟᱹᱰᱤ ᱥᱟᱨᱦᱟᱣ, ᱟᱹᱰᱤ ᱢᱚᱡᱽ᱾ ᱛᱤᱦᱤᱧ ᱫᱚ ᱱᱟᱹᱢᱟᱹᱭ ᱯᱚᱨᱚᱵᱽ ᱦᱩᱭᱩᱜ ᱠᱟᱱᱟ᱾ ᱟᱫᱚ ᱠᱩᱞᱤ ᱠᱚᱣᱟ ᱵᱚᱱ ᱟᱨᱦᱚᱸ, ᱱᱩᱠᱩ ᱫᱚ ᱱᱚᱝᱠᱟ ᱛᱮ ᱫᱟᱠᱟ ᱠᱚ ᱟᱛᱟᱝ ᱵᱟᱲᱟ ᱠᱟᱫᱟ, ᱱᱚᱣᱟ ᱫᱚᱠᱚ ᱡᱚᱢ ᱞᱟᱹᱜᱤᱫ᱾ ᱫᱟᱠᱟ ᱠᱚ ᱟᱛᱟᱝ ᱵᱟᱲᱟ ᱠᱟᱫᱟ, ᱱᱚᱝᱠᱟ ᱛᱮ ᱡᱚᱡᱚᱢ ᱠᱚ ᱫᱩᱲᱩᱵᱚᱜ ᱞᱟᱹᱜᱤᱫ᱾ ᱧᱮᱞ ᱠᱚᱣᱟ ᱵᱚᱱ᱾ ᱟᱢᱟᱜ ᱧᱩᱛᱩᱢ ᱫᱚ ᱪᱮᱫ ᱠᱟᱱᱟ ᱜᱮᱜᱮ? ᱪᱤᱞᱤ? ᱨᱮᱵᱤᱠᱟ ᱪᱤᱞᱤ? ᱠᱤᱥᱠᱩ᱾ ᱮ ᱜᱚ᱾ ᱤᱧ ᱫᱚᱧ ᱦᱮᱢ ᱞᱮᱜᱟ ᱞᱮᱢ ᱜᱮ, ᱫᱮᱞᱟ᱾ ᱱᱚᱝᱠᱟᱛᱮ ᱧᱮᱞ ᱠᱚᱣᱟ ᱵᱚᱱ, ᱠᱩᱞᱤ ᱠᱚᱣᱟ ᱵᱚᱱ᱾ ᱛᱤᱦᱤᱧ ᱫᱚ ᱫᱟᱠᱟ ᱟᱛᱟᱝ ᱠᱚᱢᱟᱧ ᱠᱩᱞᱤ ᱠᱮᱫ ᱠᱚᱣᱟ ᱵᱚᱱ, ᱚᱵᱚᱥᱥᱳᱭ ᱫᱟᱠᱟ ᱮᱢᱚᱜ ᱠᱚᱵᱚᱱ ᱠᱩᱞᱤ ᱠᱚᱣᱟ ᱛᱤᱦᱤᱧ ᱫᱚ᱾ ᱫᱟᱠᱟ ᱟᱛᱟᱝ ᱠᱚᱵᱚᱱ, ᱫᱟᱠᱟ ᱮᱢᱚᱜ ᱠᱚᱵᱚᱱ ᱠᱩᱞᱤ ᱞᱮᱠᱚ ᱜᱮ᱾ ᱛᱤᱦᱤᱧ ᱫᱚ ᱵᱤᱴᱤ ᱪᱮᱫ ᱫᱤᱱ ᱠᱟᱱᱟ? ᱱᱟᱣᱟᱭ ᱯᱚᱨᱚᱵᱽ᱾ ᱛᱤᱦᱤᱧ ᱫᱚ ᱱᱟᱣᱟᱭ ᱯᱚᱨᱚᱵᱽ ᱠᱟᱱᱟ᱾ ᱚ, ᱛᱤᱦᱤᱧ ᱫᱚ ᱱᱟᱣᱟᱭ ᱯᱚᱨᱚᱵᱽ᱾ ᱟᱫᱚ ᱪᱮᱫ ᱠᱚ ᱟᱫᱚ ᱛᱮᱭᱟᱨ ᱠᱟᱛᱮᱢ ᱟᱹᱜᱩ ᱠᱟᱫᱟ? ᱥᱤᱢ ᱡᱤᱞ ᱩᱛᱩ ᱟᱨ ᱫᱟᱠᱟ᱾ ᱟᱪᱪᱷᱟ, ᱱᱚᱣᱟ ᱫᱚ ᱥᱤᱢ ᱡᱤᱞ ᱩᱛᱩ ᱠᱟᱱ ᱛᱟᱢᱟ ᱥᱮ ᱵᱟᱝ? ᱠᱷᱟᱡ ᱫᱚ᱾ ᱱᱚᱣᱟ ᱫᱚ ᱫᱟᱠᱟ? ᱦᱮᱸ᱾ ᱟᱹᱰᱤ ᱪᱮᱦᱨᱟ ᱡᱤᱞᱮᱢ ᱛᱮᱭᱟᱨ ᱟᱹᱜᱩ ᱠᱟᱜᱼᱟ ᱥᱮ ᱵᱟᱝ? ᱠᱷᱟᱡ ᱫᱚ᱾ ᱴᱷᱤᱠ, ᱟᱹᱰᱤ ᱥᱟᱨᱦᱟᱣ᱾ ᱟᱹᱰᱤ ᱢᱚᱡᱽ ᱥᱤᱢ ᱡᱤᱞ ᱩᱛᱩ ᱠᱚᱠᱚ ᱛᱮᱭᱟᱨ ᱟᱹᱜᱩ ᱠᱟᱫᱟ ᱟᱨ ᱠᱚ ᱤᱥᱤᱱ ᱟᱨᱟᱣ ᱠᱟᱫᱟ ᱟᱨ ᱱᱩᱠᱩ ᱫᱚ ᱫᱟᱠᱟ ᱠᱚ ᱟᱛᱟᱝ ᱫᱟ᱾ ᱧᱮᱞ ᱫᱟᱲᱮᱭᱟᱜ ᱠᱚ ᱵᱚᱱ ᱦᱤᱡᱩᱜ ᱠᱟᱱ ᱫᱤᱱ ᱨᱮ ᱵᱚᱭᱦᱟ ᱠᱚ, ᱟᱯᱮ ᱠᱚᱦᱚᱸ ᱱᱮᱣᱛᱟ ᱛᱟᱦᱮᱱ ᱠᱟᱱᱟ, ᱦᱤᱡᱩᱜ ᱠᱟᱱ ᱫᱤᱱ ᱨᱮ ᱯᱟᱨᱚᱞ ᱢᱚᱱᱰᱚᱞᱤ ᱨᱮᱯᱮ ᱥᱮᱞᱮᱫ ᱫᱟᱲᱮᱭᱟᱜᱼᱟ ᱟᱨ ᱢᱤᱫ ᱥᱟᱶ ᱛᱮᱵᱚᱱ ᱡᱚᱛᱚ ᱦᱚᱲ ᱵᱚᱱ ᱡᱚᱢ ᱧᱩ ᱫᱟᱲᱮᱭᱟᱜᱼᱟ᱾ ᱛᱤᱦᱤᱧ ᱫᱚ ᱪᱮᱫ ᱫᱤᱱ ᱠᱟᱱᱟ? ᱛᱤᱦᱤᱧ ᱫᱚ ᱱᱟᱣᱟ ᱯᱚᱨᱚᱵᱽ ᱠᱟᱱᱟ᱾ ᱱᱟᱣᱟ ᱯᱚᱨᱚᱵᱽ? ᱦᱮᱸ, ᱱᱟᱣᱟ ᱫᱤᱱ᱾ ᱱᱟᱣᱟᱭ ᱯᱚᱨᱚᱵᱽ᱾ ᱟᱪᱪᱷᱟ, ᱴᱷᱤᱠ ᱜᱮᱭᱟ᱾ ᱟᱫᱚ ᱪᱮᱫ ᱠᱚ ᱟᱫᱚᱢ ᱵᱮᱱᱟᱣ ᱟᱹᱜᱩ ᱟᱠᱟᱫᱼᱟ? ᱱᱚᱜᱼᱚ ᱱᱚᱝᱠᱟ ᱫᱚ ᱯᱤᱴᱷᱟᱹ ᱠᱚ᱾ ᱟᱹᱰᱤ ᱥᱟᱨᱦᱟᱣ, ᱟᱹᱰᱤ ᱥᱟᱨᱦᱟᱣ᱾ ᱱᱚᱣᱟ ᱫᱚ ᱟᱹᱰᱤ ᱢᱚᱡᱽ ᱡᱤᱞᱟᱹᱯᱤ ᱠᱚᱭ ᱛᱮᱭᱟᱨ ᱟᱹᱜᱩ ᱟᱠᱟᱫᱟ ᱱᱩᱭ ᱫᱚ ᱟᱨᱦᱚᱸ᱾ ᱢᱤᱛᱷᱤᱞᱮᱥ ᱟᱡ ᱜᱚᱜᱚ ᱡᱤᱞᱟᱹᱯᱤ ᱠᱚᱭ ᱛᱮᱭᱟᱨ ᱟᱹᱜᱩ ᱟᱠᱟᱫᱟ᱾ ᱟᱹᱰᱤ ᱢᱚᱡᱽ, ᱟᱹᱰᱤ ᱥᱟᱨᱦᱟᱣ᱾ ᱴᱷᱤᱠ᱾ ᱛᱤᱦᱤᱧ ᱫᱚ ᱪᱮᱫ ᱫᱤᱱ ᱠᱟᱱᱟ? ᱪᱮᱫ ᱫᱤᱱ ᱠᱟᱱᱟ ᱵᱮᱴᱟ? ᱟᱴᱷᱣᱟᱨ ᱫᱤᱱ᱾ ᱱᱟᱹᱣᱟᱹᱭ ᱯᱚᱨᱚᱵᱽ᱾ ᱪᱮᱫ ᱠᱟᱱᱟ ᱱᱚᱣᱟ ᱫᱚ? ᱟᱫᱚ ᱪᱮᱫ ᱵᱮᱱ ᱟᱛᱟᱝ ᱠᱟᱜᱼᱟ? ᱫᱟᱠᱟ ᱩᱛᱩ᱾ ᱟᱹᱰᱤ ᱥᱟᱨᱦᱟᱣ, ᱟᱹᱰᱤ ᱢᱚᱡᱽ᱾ ᱮ ᱢᱟᱭᱳ, ᱛᱤᱦᱤᱧ ᱫᱚ ᱪᱮᱫ ᱫᱤᱱ ᱠᱟᱱᱟ? ᱯᱚᱨᱚᱵᱽ ᱫᱤᱱ᱾ ᱪᱮᱫ ᱯᱚᱨᱚᱵᱽ? ᱞᱚᱵᱟᱱ ᱯᱚᱨᱚᱵᱽ᱾ ᱞᱚᱵᱟᱱ ᱯᱚᱨᱚᱵᱽ? ᱦᱮᱸ᱾ ᱟᱫᱚ ᱪᱮᱫ ᱠᱚ ᱟᱫᱚᱢ ᱵᱮᱱᱟᱣ ᱟᱹᱜᱩ ᱠᱟᱫᱟ? ᱦᱮᱸ, ᱵᱮᱱᱟᱣ ᱟᱹᱜᱩ ᱠᱟᱹᱫᱟᱹᱧ᱾ ᱪᱮᱫ ᱮᱢ ᱩᱛᱩ ᱟᱹᱜᱩ ᱠᱟᱫᱟ ᱫᱚ? ᱯᱳᱞᱴᱤ ᱡᱤᱞ᱾ ᱯᱳᱞᱴᱤ ᱡᱤᱞ᱾ ᱦᱳᱭ᱾ ᱟᱨ ᱫᱟᱠᱟ? ᱫᱟᱠᱟ ᱦᱚᱸ ᱱᱟᱣᱟ ᱪᱟᱣᱞᱮ᱾ ᱱᱟᱣᱟ ᱪᱟᱣᱞᱮ ᱫᱟᱠᱟ, ᱟᱹᱰᱤ ᱥᱟᱨᱦᱟᱣ, ᱟᱹᱰᱤ ᱢᱚᱡᱽ᱾ ᱛᱤᱦᱤᱧ ᱱᱟᱣᱟ ᱪᱟᱣᱞᱮ ᱫᱟᱠᱟ ᱩᱛᱩ ᱠᱚ ᱡᱚᱢ ᱫᱟ ᱱᱚᱰᱮ, ᱟᱹᱰᱤ ᱢᱚᱡᱽ ᱥᱤᱵᱤᱞ ᱠᱟᱱᱟ ᱛᱤᱦᱤᱧ᱾ ᱵᱚᱭᱦᱟ ᱢᱤᱥᱨᱟ ᱠᱚ, ᱟᱯᱮ ᱠᱚᱦᱚᱸ ᱛᱤᱦᱤᱧ ᱫᱚ ᱱᱮᱣᱛᱟ ᱛᱟᱦᱮᱱᱚᱜ ᱠᱟᱱᱟ ᱯᱮ, ᱦᱮᱡ ᱥᱮᱴᱮᱨᱚᱜᱼᱟ ᱛᱤᱦᱤᱧ᱾ ᱱᱚᱝᱠᱟ ᱫᱚ ᱫᱟᱠᱟ ᱠᱚ ᱟᱛᱟᱝ ᱵᱟᱲᱟᱭᱮᱫᱟ ᱱᱚᱝᱠᱟ ᱛᱮ᱾ ᱱᱚᱣᱟ ᱫᱚ ᱧᱮᱞ ᱠᱚᱣᱟ ᱵᱚᱱ ᱱᱚᱝᱠᱟ ᱱᱚᱝᱠᱟ ᱛᱮ ᱢᱚᱡᱽ ᱜᱮ ᱞᱟᱭᱤᱱ ᱞᱟᱭᱤᱱ ᱛᱮ ᱫᱟᱠᱟ ᱠᱚ ᱦᱟᱹᱴᱤᱧ ᱫᱟ ᱟᱨ ᱞᱟᱭᱤᱱ ᱞᱟᱭᱤᱱ ᱛᱮ ᱫᱟᱠᱟ ᱠᱚ ᱟᱛᱟᱝ ᱫᱟ᱾ ᱱᱚᱣᱟ ᱠᱚ ᱧᱮᱞ ᱛᱮ ᱟᱯᱮ ᱠᱚᱦᱚᱸ ᱠᱟᱥᱛᱟ ᱯᱮ ᱦᱤᱡᱩᱜ ᱠᱟᱱ ᱫᱤᱱ ᱨᱮ ᱯᱟᱨᱚᱞ ᱢᱚᱱᱰᱚᱞᱤ ᱨᱮᱱ ᱢᱟᱹᱥᱤ ᱜᱷᱟᱨᱚᱸᱡᱽ ᱨᱮᱱᱟᱜ ᱢᱚᱱᱰᱚᱞᱤ ᱨᱮᱯᱮ ᱥᱮᱞᱮᱫ ᱫᱟᱲᱮᱭᱟᱜᱼᱟ᱾ ᱦᱤᱡᱩᱜ ᱠᱚ ᱧᱮᱞ ᱛᱮ ᱟᱯᱮ ᱠᱚᱦᱚᱸ ᱠᱟᱥᱛᱟ ᱯᱮ, ᱢᱚᱱ ᱟᱹᱪᱩᱨ ᱨᱩᱣᱟᱹᱲ ᱯᱮ ᱡᱤᱥᱩ ᱨᱮ᱾ ᱵᱟᱧᱪᱟᱣ ᱟᱵᱚ ᱦᱚᱸ ᱡᱟᱛᱮ ᱡᱚᱢ ᱟᱹᱰᱤ ᱢᱚᱡᱽ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱨᱚᱯᱷᱟ ᱨᱩᱣᱟᱹᱲ ᱛᱟᱢᱟᱭ ᱫᱤᱥᱚᱢ ᱛᱟᱢ ᱨᱮ᱾ ᱪᱮᱫ ᱫᱤᱱ ᱠᱟᱱᱟ ᱛᱤᱦᱤᱧ ᱫᱚ ᱵᱮᱴᱟ? ᱱᱟᱹᱢᱟᱹᱭ ᱯᱚᱨᱚᱵᱽ᱾ ᱱᱟᱹᱢᱟᱹᱭ ᱯᱚᱨᱚᱵᱽ? ᱦᱮᱸ ᱛᱚ᱾ ᱛᱚᱵᱮ ᱛᱤᱦᱤᱧ ᱫᱚ ᱪᱮᱫ ᱠᱚ ᱡᱚᱢ ᱧᱩ ᱦᱩᱭᱩᱜ ᱠᱟᱱᱟ? ᱱᱚᱣᱟ ᱯᱳᱞᱴᱤ᱾ ᱟᱪᱪᱷᱟ, ᱡᱤᱞ ᱩᱛᱩ᱾ ᱦᱮᱸ ᱛᱚ᱾ ᱟᱨ ᱫᱟᱠᱟ ᱫᱚ ᱪᱮᱫ ᱫᱟᱠᱟ? ᱱᱟᱣᱟ ᱪᱟᱣᱞᱮ ᱫᱟᱠᱟ᱾ ᱱᱟᱣᱟ ᱪᱟᱣᱞᱮ ᱫᱟᱠᱟ᱾ ᱟᱹᱰᱤ ᱥᱟᱨᱦᱟᱣ, ᱟᱹᱰᱤ ᱢᱚᱡᱽ᱾ ᱵᱚᱭᱦᱟ ᱢᱤᱥᱨᱟ ᱠᱚ, ᱟᱯᱮ ᱦᱚᱸ ᱱᱮᱣᱛᱟ ᱛᱟᱦᱮᱱ ᱠᱟᱱᱟ ᱛᱮᱦᱮᱧ ᱫᱚ᱾ ᱦᱤᱡᱩᱜᱚᱜ ᱟᱯᱮ, ᱦᱤᱡᱩᱜ ᱠᱟᱱ ᱫᱤᱱ ᱦᱚᱸ ᱫᱚᱠᱟᱱ ᱞᱮᱠᱟ ᱞᱟᱭᱤᱱ ᱞᱟᱜᱟᱣ ᱠᱟᱱᱟ, ᱦᱚᱸ ᱡᱤᱞ ᱩᱛᱩ ᱫᱟᱠᱟ ᱟᱹᱰᱤ ᱢᱚᱡᱽ ᱠᱚ ᱦᱟᱹᱴᱤᱧ ᱫᱟ᱾ ᱟᱯᱮ ᱠᱚᱦᱚᱸ ᱡᱮᱢᱚᱱ ᱦᱤᱡᱩᱜ ᱠᱟᱱ ᱫᱤᱱ ᱟᱞᱮ ᱥᱟᱶᱛᱮ ᱯᱮ ᱡᱚᱢ ᱥᱮᱞᱮᱫᱚᱜ᱾ ᱟᱨ ᱱᱚᱰᱮ ᱫᱚ ᱰᱩᱢᱵᱩᱜ ᱦᱟᱹᱴᱤᱧᱚᱜ ᱛᱟᱵᱚᱱᱟ ᱦᱚᱸ ᱚᱸᱰᱮ᱾ ᱦᱚᱸ, ᱧᱮᱞ ᱯᱮ, ᱦᱚᱸ, ᱱᱚᱜᱼᱚᱭ ᱰᱩᱢᱵᱩᱜ, ᱱᱚᱣᱟ ᱫᱚ ᱰᱩᱢᱵᱩᱜ ᱠᱟᱱᱟ, ᱦᱚᱸᱜᱼᱚᱭ᱾ ᱦᱚᱸᱜᱼᱚᱭ᱾ ᱱᱚᱣᱟ ᱫᱚ ᱱᱚᱝᱠᱟ ᱛᱮ ᱪᱮᱫ ᱱᱚᱣᱟ? ᱡᱚᱦᱟᱨ ᱜᱮ, ᱟᱹᱰᱤ ᱢᱚᱡᱽ ᱫᱟᱠᱟ ᱩᱛᱩ ᱠᱚ ᱦᱟᱹᱴᱤᱧ ᱦᱩᱭᱩᱜ ᱠᱟᱱᱟ᱾ ᱧᱮᱞ ᱫᱟᱲᱮᱭᱟᱜᱼᱟ ᱯᱮ, ᱜᱤᱨᱡᱟᱹ ᱚᱲᱟᱜ ᱠᱟᱱᱟ᱾ ᱱᱚᱝᱠᱟ ᱫᱚᱠᱚ ᱡᱚᱢ ᱫᱟ᱾ ᱡᱚᱢᱟᱢ ᱜᱮ ᱫᱚ? ᱡᱚᱢᱟᱢ? ᱟᱹᱰᱤ ᱢᱚᱡᱽ ᱱᱚᱝᱠᱟ ᱫᱚᱠᱚ ᱡᱚᱢ ᱫᱟ᱾ ᱥᱤᱵᱤᱞ ᱠᱟᱱ ᱜᱮᱭᱟ ᱵᱤᱴᱤ? ᱴᱷᱤᱠ, ᱴᱷᱤᱠ᱾ ᱪᱮᱫ ᱩᱛᱩ, ᱪᱮᱫ ᱫᱟᱠᱟ? ᱟᱪᱪᱷᱟ, ᱡᱤᱞ ᱩᱛᱩ᱾ ᱴᱷᱤᱠ, ᱟᱨ ᱟᱢ ᱪᱮᱫ ᱩᱛᱩ, ᱪᱮᱫ ᱫᱟᱠᱟ? ᱡᱤᱞ ᱩᱛᱩ᱾ ᱡᱤᱞ ᱩᱛᱩ᱾ ᱟᱢᱟᱜ ᱧᱩᱛᱩᱢ ᱪᱮᱫ ᱵᱮᱴᱟ? ᱚᱵᱤᱱᱟᱥ᱾ ᱚᱵᱤᱱᱟᱥ᱾ ᱟᱨ ᱵᱟᱨᱦᱮ ᱥᱮᱫ ᱵᱚᱱ ᱧᱮᱞ ᱠᱚᱣᱟ, ᱱᱚᱛᱮ ᱫᱚ ᱦᱚᱸᱜᱼᱚ ᱱᱚᱝᱠᱟ ᱫᱟᱠᱟ ᱠᱚ ᱡᱚᱢ ᱫᱟ᱾ ᱦᱚᱸᱜᱼᱚ ᱱᱚᱝᱠᱟ ᱱᱟᱹᱢᱟᱹᱭ ᱯᱚᱨᱚᱵᱽ ᱨᱮ ᱟᱹᱰᱤ ᱢᱚᱡᱽ ᱞᱮ ᱡᱚᱢᱟ᱾ ᱱᱩᱭ ᱫᱚ ᱟᱞᱮ ᱨᱮᱱ ᱤᱞᱫᱟᱨ ᱠᱟᱱ ᱛᱟᱞᱮᱭᱟᱭ᱾ ᱦᱟᱭ ᱢᱮ᱾ ᱟᱞᱮ ᱨᱮᱱ ᱤᱞᱫᱟᱨ᱾ ᱦᱟᱭ ᱜᱟᱭᱤᱥ᱾ ᱚᱱᱠᱟ ᱫᱚ ᱫᱟᱠᱟ ᱠᱚᱠᱚ ᱡᱚᱢ ᱫᱟ᱾ ᱛᱤᱦᱤᱧ ᱫᱚ ᱪᱮᱫ ᱫᱤᱱ ᱠᱟᱱᱟ ᱵᱟᱹᱵᱩ? ᱱᱟᱣᱟ ᱡᱚᱢ᱾ ᱱᱟᱹᱢᱟᱹᱭ ᱫᱤᱱ᱾ ᱱᱟᱹᱢᱟᱹᱭ ᱫᱤᱱ ᱠᱟᱱᱟ᱾ ᱪᱮᱫ ᱩᱛᱩ ᱫᱟᱠᱟ? ᱡᱤᱞ᱾ ᱮᱭ ᱫᱮᱠ, ᱡᱤᱞ ᱩᱛᱩ ᱫᱟᱠᱟ ᱛᱤᱦᱤᱧ᱾ ᱦᱤᱡᱩᱜ ᱠᱟᱱ ᱫᱤᱱ ᱨᱮ ᱵᱚᱭᱦᱟ ᱢᱤᱥᱨᱟ ᱟᱯᱮ ᱦᱚᱸ ᱠᱟᱥᱛᱟ ᱯᱮ, ᱱᱚᱰᱮ ᱯᱮ ᱥᱮᱞᱮᱫ ᱫᱟᱲᱮᱭᱟᱜᱼᱟ ᱡᱚᱛᱚ ᱦᱚᱲ ᱠᱚ᱾